ᱡᱚᱦᱟᱨ ᱜᱮ, ᱤᱧ ᱜᱮ ᱛᱤᱢᱚᱛᱤ ᱦᱟᱸᱥᱫᱟ᱾ ᱦᱩᱞ ᱠᱨᱟᱱᱛᱤ ᱪᱮᱱᱮᱞ ᱨᱮ ᱟᱯᱮ ᱡᱚᱛᱚ ᱠᱚ ᱥᱟᱹᱜᱩᱱ ᱟᱛᱟᱝ ᱫᱟᱨᱟᱢ᱾ ᱟᱨ ᱚᱠᱚᱭ ᱠᱚ ᱱᱚᱣᱟ ᱨᱮ ᱱᱟᱣᱟ ᱯᱮᱲᱟ ᱠᱟᱱ ᱯᱮ, ᱞᱟᱭᱤᱠ ᱯᱮ, ᱠᱚᱢᱮᱱᱴ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧ ᱛᱟᱵᱚᱱᱟ᱾ ᱦᱮᱸ, ᱚᱠᱟ ᱛᱷᱟᱢᱵᱱᱮᱞ ᱵᱚᱱ ᱧᱮᱞ ᱠᱮᱫᱟ, ᱥᱴᱮᱯᱷᱟᱱ ᱴᱩᱰᱩᱣᱟᱜ ᱱᱟᱣᱟᱱᱟᱜ ᱥᱮᱨᱮᱧ ᱨᱮᱱᱟᱜ ᱯᱨᱳᱢᱳ ᱟᱲᱟᱜ ᱦᱩᱭ ᱠᱟᱱᱟ᱾ ᱟᱫᱚ ᱚᱱᱟ ᱥᱮᱨᱮᱧ ᱨᱮᱱᱟᱜ ᱧᱩᱛᱩᱢ ᱫᱚ ᱠᱟᱱᱟ ᱦᱤᱥᱤᱫ ᱦᱤᱥᱤᱫ ᱦᱚᱭ ᱛᱮ᱾ ᱮᱠᱴᱚᱨ ᱫᱚ ᱠᱟᱱᱟᱭ ᱪᱟᱸᱫᱽᱨᱟᱭ ᱦᱟᱸᱥᱫᱟ, ᱮᱠᱴᱨᱮᱥ ᱥᱚᱝᱜᱤᱛᱟ, ᱥᱤᱝᱜᱟᱨ ᱫᱚ ᱠᱟᱱ ᱛᱟᱵᱚᱱᱟ ᱥᱴᱮᱯᱷᱟᱱ ᱴᱩᱰᱩ, ᱢᱤᱭᱩᱡᱤᱠ ᱦᱚᱸ ᱮᱢ ᱠᱟᱫᱟ ᱥᱴᱮᱯᱷᱟᱱ ᱴᱩᱰᱩ, ᱠᱳᱨᱤᱭᱳᱜᱨᱟᱯᱷᱟᱨ ᱠᱟᱱᱟᱭ ᱵᱤᱵᱮᱠ ᱵᱮᱥᱨᱟ, ᱯᱨᱚᱰᱭᱩᱥᱟᱨ ᱠᱟᱱᱟᱭ ᱜᱟᱡᱚᱞᱮ ᱥᱟᱱᱛᱷᱟᱞ ᱵᱚᱭ, ᱰᱟᱭᱨᱮᱠᱴᱚᱨ ᱠᱟᱱᱟᱭ ᱢᱟᱭᱠᱮᱞ ᱢᱩᱨᱢᱩ᱾ ᱫᱮᱞᱟ ᱟᱫᱚ ᱚᱱᱟ ᱱᱟᱥᱮᱭᱟᱜ ᱡᱷᱟᱞᱟᱠ ᱵᱚᱱ ᱧᱮᱞᱟ, ᱪᱮᱫ ᱞᱮᱠᱟᱱᱟᱜ ᱱᱚᱣᱟ ᱥᱮᱨᱮᱧ᱾ ᱛᱮ ᱨᱩᱢᱩᱭᱮ ᱥᱤᱨᱡᱟᱹᱣ, ᱡᱷᱤᱯᱤᱨ ᱡᱷᱤᱯᱤᱨ ᱫᱟᱜ ᱛᱮᱦᱚᱸ ᱢᱚᱡᱤᱧ ᱵᱩᱡᱷᱟᱹᱣ᱾ ᱛᱮ ᱨᱩᱢᱩᱭᱮ ᱥᱤᱨᱡᱟᱹᱣ, ᱡᱷᱤᱯᱤᱨ ᱡᱷᱤᱯᱤᱨ ᱫᱟᱜ ᱛᱮᱦᱚᱸ ᱢᱚᱡᱤᱧ ᱵᱩᱡᱷᱟᱹᱣ᱾ ᱵᱟᱝ ᱫᱚ ᱠᱩᱠᱢᱩ ᱛᱮ, ᱵᱟᱝ ᱫᱚ ᱥᱟᱹᱨᱤ ᱛᱮ, ᱵᱟᱝ ᱫᱚ ᱠᱩᱠᱢᱩ ᱛᱮ, ᱵᱟᱝ ᱫᱚ ᱥᱟᱹᱨᱤ ᱛᱮ᱾ ᱱᱚᱣᱟ ᱫᱚ ᱚᱠᱟᱴᱟᱜ ᱪᱮᱱᱮᱞ ᱨᱮ ᱨᱤᱞᱤᱡᱚᱜᱼᱟ, ᱚᱱᱟ ᱪᱮᱱᱮᱞ ᱨᱮᱱᱟᱜ ᱧᱩᱛᱩᱢ ᱫᱚ ᱠᱟᱱᱟ ᱜᱟᱡᱚᱞᱮ ᱥᱟᱱᱛᱷᱟᱞ ᱵᱚᱭ᱾ ᱟᱨ ᱚᱠᱚᱭ ᱠᱚ ᱵᱟᱯᱮ ᱥᱟᱵᱥᱠᱨᱟᱭᱤᱵ ᱠᱟᱜ ᱠᱷᱟᱡ ᱫᱚ ᱥᱟᱵᱥᱠᱨᱟᱭᱤᱵ ᱯᱮ, ᱨᱤᱞᱤᱡᱽ ᱛᱚᱨᱟ ᱵᱷᱤᱰᱤᱭᱳ ᱯᱮ ᱧᱮᱞ ᱫᱟᱲᱮᱭᱟᱜᱼᱟ᱾ ᱢᱟ ᱛᱚᱵᱮ, ᱡᱚᱦᱟᱨ ᱜᱮ᱾